ᱱᱚᱣᱟ ᱛᱮᱦᱮᱧ ᱱᱟᱣᱟ ᱜᱮ ᱢᱤᱫᱴᱤᱡ ᱯᱨᱳᱜᱨᱟᱢ ᱵᱚ ᱥᱴᱟᱨᱴᱮᱜᱼᱟ᱾ ᱟᱨ ᱱᱚᱣᱟ ᱯᱨᱳᱜᱨᱟᱢ ᱨᱮᱱᱟᱜ ᱧᱩᱛᱩᱢ ᱫᱚ ᱦᱩᱭᱱᱟ ᱟᱹᱨᱥᱤ᱾ ᱟᱹᱨᱥᱤ ᱯᱨᱳᱜᱨᱟᱢ ᱫᱚ ᱦᱩᱭᱱᱟ ᱥᱟᱱᱛᱟᱲᱤ ᱯᱷᱳᱠ ᱴᱚᱠ ᱥᱳ ᱠᱟᱱᱟ ᱱᱚᱣᱟ ᱫᱚ, ᱥᱟᱱᱛᱟᱲᱤ ᱯᱷᱳᱠ ᱴᱚᱠ᱾ ᱱᱚᱰᱮ ᱫᱚ ᱢᱟᱱᱮ ᱟᱵᱚ ᱦᱚᱲ ᱠᱚ ᱛᱟᱵᱚ ᱟᱠᱚᱣᱟᱜ ᱥᱴᱟᱭᱤᱞ ᱛᱮ ᱡᱟᱦᱟᱱᱟᱜ ᱡᱤᱱᱤᱥ ᱯᱨᱚᱠᱟᱥ ᱥᱟᱱᱟ ᱠᱚᱣᱟ ᱡᱟᱦᱟᱱᱟᱜ ᱜᱮ, ᱟᱨ ᱚᱱᱟ ᱠᱚ ᱞᱟᱹᱭᱟ᱾ ᱟᱫᱚ ᱛᱮᱦᱮᱧ ᱱᱚᱣᱟ ᱯᱷᱳᱠ ᱴᱚᱠ ᱯᱨᱳᱜᱨᱟᱢ ᱨᱮᱫᱚ ᱟᱵᱚᱨᱮᱱ ᱯᱮᱲᱟ ᱫᱚ ᱦᱩᱭᱱᱟ ᱠᱤᱱ ᱱᱩᱠᱤᱱ ᱜᱚᱢᱠᱮ, ᱱᱩᱠᱤᱱᱟᱜ ᱧᱩᱛᱩᱢ, ᱟᱹᱵᱤᱱ ᱜᱚᱢᱠᱮ, ᱟᱹᱵᱤᱱᱟᱜ ᱧᱩᱛᱩᱢ ᱪᱮᱫ? ᱞᱚᱠᱷᱢᱚᱬ ᱢᱩᱨᱢᱩ᱾ ᱟᱪᱪᱷᱟ, ᱟᱹᱵᱤᱱᱟᱜ ᱧᱩᱛᱩᱢ ᱞᱚᱠᱷᱢᱚᱬ ᱢᱩᱨᱢᱩ, ᱟᱪᱪᱷᱟ᱾ ᱟᱨ ᱮᱡᱩᱠᱮᱥᱚᱱ ᱛᱟᱹᱵᱤᱱ? ᱮᱡᱩᱠᱮᱥᱚᱱ ᱛᱟᱹᱞᱤᱧ ᱟᱱᱰᱟᱨ ᱢᱮᱴᱨᱤᱠ᱾ ᱟᱱᱰᱟᱨ ᱢᱮᱴᱨᱤᱠ, ᱟᱪᱪᱷᱟ, ᱟᱪᱪᱷᱟ, ᱟᱪᱪᱷᱟ᱾ ᱟᱨ ᱮᱡᱽ ᱛᱟᱹᱵᱤᱱ ᱦᱩᱭᱩᱜ ᱠᱟᱱᱟ? 54᱾ 54 ᱦᱩᱭᱩᱜ ᱠᱟᱱᱟ, ᱟᱪᱪᱷᱟ᱾ ᱛᱚ, ᱟᱪᱪᱷᱟ ᱜᱚᱢᱠᱮ, ᱢᱟᱱᱮ ᱢᱤᱫᱴᱤᱡ ᱪᱟᱱᱥ ᱱᱚᱰᱮ ᱞᱤᱧ ᱮᱢᱟᱵᱤᱱ ᱠᱟᱱᱟ ᱡᱮ ᱟᱹᱵᱤᱱ ᱟᱵᱚ ᱢᱟᱱᱮ ᱥᱚᱢᱟᱡᱽ ᱯᱨᱚᱛᱤ ᱢᱤᱫᱴᱤᱡ ᱪᱮᱫ ᱢᱳᱴᱤᱵᱷᱮᱥᱚᱱᱟᱞ ᱥᱯᱤᱪ ᱮᱢᱚᱜ ᱵᱤᱱ, ᱟᱨ ᱵᱟᱝᱠᱷᱟᱱ ᱥᱳᱥᱤᱭᱟᱞ ᱪᱮᱫ ᱛᱟᱹᱵᱤᱱ ᱠᱚᱢᱯᱞᱮᱱ ᱢᱮᱱᱟᱜᱼᱟ ᱡᱟᱦᱟᱱᱟᱜ ᱜᱮ, ᱱᱚᱣᱟ ᱥᱳ ᱨᱮ ᱢᱤᱫᱴᱤᱡ ᱯᱷᱟᱥᱴ ᱱᱚᱣᱟ ᱚᱯᱥᱚᱱ ᱦᱩᱭᱩᱜ ᱠᱟᱱᱟ᱾ ᱟᱨ ᱥᱳᱥᱤᱭᱟᱞ ᱠᱚᱢᱯᱞᱮᱱ ᱵᱤᱱ ᱮᱢ ᱫᱟᱲᱮᱭᱟᱜᱼᱟ, ᱟᱨ ᱵᱟᱝᱠᱷᱟᱱ ᱫᱚ ᱢᱤᱫᱴᱤᱡ ᱢᱳᱴᱤᱵᱷᱮᱥᱚᱱᱟᱞ ᱥᱯᱤᱪ ᱵᱤᱱ ᱮᱢᱟ, ᱚᱱᱟ ᱵᱤᱱ ᱮᱢᱟ᱾ ᱟᱵᱚ ᱢᱳᱴᱤᱵᱷᱮᱥᱚᱱᱟᱞ ᱟᱨ ᱥᱳᱥᱤᱭᱟᱞ ᱛᱮ ᱪᱮᱫ ᱞᱤᱧ ᱢᱮᱱᱟ, ᱢᱳᱴᱤᱵᱷᱮᱥᱚᱱᱟᱞ ᱟᱨ ᱥᱳᱥᱤᱭᱟᱞ ᱵᱷᱤᱛᱤᱨ ᱫᱚ ᱟᱵᱚ ᱥᱟᱱᱛᱟᱲ ᱫᱚ ᱥᱟᱱᱛᱟᱲ ᱞᱮᱠᱟ ᱵᱚᱱ ᱛᱟᱦᱮᱱ ᱢᱟ, ᱟᱨ ᱫᱤᱠᱩ ᱫᱚ ᱟᱞᱚ ᱵᱚᱱ ᱪᱟᱞᱟᱜ ᱢᱟ᱾ ᱚᱱᱟᱜᱮ ᱟᱹᱞᱤᱧᱟᱜ ᱢᱟᱨᱟᱝ ᱢᱮᱱ ᱠᱟᱛᱷᱟ ᱫᱚ᱾ ᱟᱫᱚ ᱥᱟᱱᱛᱟᱲ ᱠᱚᱢᱟ ᱫᱤᱠᱩ ᱠᱟᱱᱟ, ᱦᱮᱸ ᱪᱮ? ᱟᱨ ᱫᱤᱠᱩ ᱠᱚ ᱥᱟᱱᱛᱟᱲ ᱠᱚ᱾ ᱟᱵᱚ ᱥᱟᱱᱛᱟᱲ ᱠᱚᱫᱚ ᱢᱟᱱᱮ ᱱᱤᱨᱟᱹᱭ ᱥᱟᱱᱛᱟᱲ ᱵᱚ ᱛᱟᱦᱮᱱ ᱢᱟ᱾ ᱟᱵᱚ ᱡᱟᱦᱟᱸ ᱞᱮᱠᱟ ᱵᱚ ᱨᱚᱲᱮᱫᱼᱟ, ᱚ ᱛᱚ ᱚᱞ, ᱚᱱᱮ ᱚᱱᱠᱟ ᱚᱞ ᱜᱮᱵᱚ ᱚᱞ ᱟᱨ ᱨᱚᱲ ᱜᱮᱵᱚ ᱨᱚᱲ᱾ ᱚᱱᱟᱜᱮ ᱤᱧᱟᱹᱜ ᱢᱮᱱ ᱨᱮᱫᱚ ᱟᱹᱰᱤ ᱟᱹᱰᱤ ᱥᱟᱨᱦᱟᱣ᱾ ᱟᱨ ᱪᱮᱫ ᱤᱧ ᱢᱮᱱᱟ, ᱥᱟᱱᱛᱟᱲ ᱫᱚ ᱥᱟᱱᱛᱟᱲ ᱞᱮᱠᱟ ᱵᱩᱡᱷᱟᱹᱜ ᱢᱟ, ᱥᱟᱱᱛᱟᱲ ᱠᱷᱚᱱ ᱫᱚ ᱫᱤᱠᱩ ᱫᱚ ᱟᱞᱚ ᱵᱚ ᱪᱟᱞᱟᱜ ᱢᱟ᱾ ᱚᱱᱟᱜᱮ ᱟᱹᱰᱤ ᱟᱹᱰᱤ ᱥᱟᱨᱦᱟᱣ ᱟᱨ ᱟᱹᱰᱤ ᱟᱹᱰᱤ ᱢᱮᱱ᱾ ᱛᱚ ᱤᱧᱟᱹᱜ ᱢᱮᱱᱟᱜ ᱵᱟᱯᱮ ᱴᱷᱤᱠᱟᱹ ᱫᱟᱲᱮᱭᱟᱜᱼᱟ᱾ ᱱᱤᱛᱚᱜ ᱛᱟᱭᱚᱢ ᱛᱮ ᱟᱨᱦᱚᱸ ᱚᱱᱠᱟᱱᱟᱜ ᱤᱭᱟᱹ ᱯᱷᱩᱨᱜᱟᱹᱞᱤᱧ ᱚᱰᱚᱠᱟ, ᱢᱟᱱᱮ ᱩᱛᱱᱟᱹᱣ ᱯᱚᱛᱚᱵ ᱤᱧ ᱚᱰᱚᱠᱟ, ᱩᱱ ᱡᱚᱦᱚᱜ ᱯᱮ ᱴᱷᱤᱠᱟᱹᱭᱟ ᱡᱮ ᱵᱟᱝᱟ ᱞᱚᱠᱷᱢᱚᱬ ᱢᱩᱨᱢᱩ ᱫᱚ ᱚᱠᱚᱭ ᱠᱟᱱᱟ ᱢᱮᱱᱛᱮ᱾ ᱚᱱᱟ ᱨᱮᱱᱟᱜ ᱱᱟᱜ ᱤᱧ ᱯᱮ ᱥᱟᱨᱦᱟᱣᱤᱧᱟ ᱟᱨ ᱯᱮ ᱩᱭᱦᱟᱹᱨᱤᱧᱟ᱾ ᱱᱤᱛᱚᱜ ᱜᱮ ᱫᱚᱧ ᱚᱱᱚᱞᱤᱧ ᱫᱚᱧ ᱵᱟᱝ ᱠᱟᱱᱟ, ᱯᱩᱛᱷᱤ ᱦᱚᱸ ᱵᱟᱹᱧ ᱚᱰᱚᱠᱟ, ᱛᱚ ᱚᱰᱚᱠᱟᱹᱧ᱾ ᱟᱨ ᱢᱤᱫ ᱫᱤᱱ ᱦᱤᱞᱳᱜ ᱥᱮᱴᱮᱨᱚᱜᱼᱟ ᱫᱤᱱ, ᱠᱩᱞᱦᱤᱧ ᱚᱰᱚᱠᱟ ᱡᱮ ᱞᱚᱠᱷᱢᱚᱬ ᱢᱩᱨᱢᱩ ᱫᱚ ᱪᱮᱫ ᱞᱮᱠᱟ ᱢᱤᱫᱴᱮᱱ ᱦᱟᱱᱮ 80 ᱠᱷᱚᱱᱟᱜ, ᱢᱟᱱᱮ 1980 ᱠᱷᱚᱱ ᱯᱩᱛᱷᱤ ᱚᱞ ᱞᱤᱧ ᱪᱷᱩᱴᱟᱹᱣ ᱠᱟᱱᱟ, ᱱᱤᱛᱚᱜ ᱦᱚᱸ ᱵᱟᱹᱧ ᱯᱟᱨᱥᱟᱞ ᱟᱠᱟᱫ᱾ ᱞᱟᱦᱟ ᱯᱨᱤᱱᱴᱟᱨ ᱯᱨᱮᱥ ᱟᱨ ᱤᱭᱟᱹ ᱱᱚᱣᱟ ᱞᱟᱦᱟ ᱫᱚ ᱟᱨᱢᱟᱦᱤ ᱠᱟᱱ ᱛᱟᱵᱚᱱᱟ᱾ ᱟᱨᱢᱟᱦᱤ ᱯᱨᱤᱱᱴᱟᱨ ᱯᱨᱮᱥ᱾ ᱴᱚᱴᱷᱟ ᱨᱮᱱᱟᱜ ᱠᱟᱱᱟ᱾ ᱴᱚᱴᱷᱟ ᱨᱮᱭᱟᱜ ᱠᱟᱱᱟ᱾ ᱚᱸᱰᱮ ᱠᱷᱚᱱ ᱤᱧ ᱠᱚ ᱤᱭᱟᱹ ᱤᱱᱠᱟᱢᱤᱝ ᱟᱹᱫᱤᱧᱟ᱾ ᱤᱧ ᱫᱚ ᱥᱟᱨᱴᱤᱯᱷᱤᱠᱮᱴ ᱦᱳᱞᱰᱟᱨ ᱞᱤᱧ ᱛᱟᱦᱮᱸᱫ᱾ ᱥᱟᱨᱴᱤᱯᱷᱤᱠᱮᱴ ᱦᱳᱞᱰᱟᱨ ᱠᱟᱛᱮ ᱤᱧᱟᱹᱜ ᱯᱩᱭᱥᱟᱹ ᱫᱟᱲᱮ ᱵᱟᱝ ᱛᱮ ᱤᱧ ᱵᱟᱹᱧ ᱯᱨᱮᱥ ᱫᱟᱲᱮᱭᱟᱜᱼᱟ᱾ ᱛᱚ ᱱᱤᱛᱚᱜ ᱦᱚᱸ ᱩᱭᱦᱟᱹᱨ ᱢᱮᱱᱟᱜ ᱟᱠᱟᱫ ᱜᱮᱭᱟ᱾ ᱛᱚ ᱱᱤᱛᱚᱜ ᱦᱚᱸᱧ ᱤᱭᱟᱹ ᱪᱷᱟᱯᱟ ᱦᱚᱪᱚᱭᱟ ᱟᱨ ᱢᱟᱹᱱᱢᱤ ᱠᱚ ᱟᱵᱚ ᱡᱚᱛᱚ ᱠᱚᱧ ᱥᱚᱫᱚᱨ ᱦᱚᱪᱚ ᱯᱮᱭᱟ ᱱᱟᱦᱟᱜ᱾ ᱪᱮᱫ ᱥᱟᱶᱛᱟ ᱫᱚᱨᱚᱫᱤᱭᱟᱹ ᱟᱨ ᱥᱩᱥᱟᱹᱨᱤᱭᱟᱹ ᱪᱮᱫ ᱠᱟᱱᱟ? ᱡᱚᱛᱚᱣᱟᱜ ᱢᱮᱱᱟᱜᱼᱟ᱾ ᱤᱧᱟᱹᱜ ᱤᱭᱟᱹ ᱨᱮ ᱚᱱᱛᱚᱨ ᱨᱮ ᱢᱮᱱᱟᱜᱼᱟ᱾ ᱩᱱᱠᱩ ᱡᱟᱦᱟᱸ ᱦᱟᱯᱲᱟᱢ ᱠᱚᱣᱟᱜ ᱠᱚᱦᱚᱸ ᱢᱮᱱᱟᱜᱼᱟ, ᱱᱤᱛᱚᱜᱟᱜ ᱢᱮᱱᱟᱜᱼᱟ, ᱟᱨ ᱫᱷᱤᱱᱟᱹᱝᱟᱜ ᱢᱮᱱᱟᱜᱼᱟ᱾ ᱚᱱᱟ ᱩᱭᱦᱟᱹᱨ ᱠᱟᱛᱮ ᱢᱮᱱᱟᱜᱼᱟ᱾ ᱟᱪᱪᱷᱟ, ᱴᱷᱤᱠ ᱜᱮᱭᱟ, ᱟᱹᱰᱤ ᱟᱹᱰᱤ ᱥᱟᱨᱦᱟᱣ᱾ ᱞᱚᱠᱷᱢᱚᱬ ᱢᱩᱨᱢᱩ ᱛᱟᱹᱠᱤᱱ, ᱱᱩᱠᱤᱱ ᱜᱚᱢᱠᱮ ᱠᱤᱱ ᱞᱟᱹᱭ ᱥᱟᱰᱮᱭᱟᱫ ᱵᱚᱱᱟ᱾ ᱟᱹᱠᱤᱱ ᱢᱳᱴᱤᱵᱷᱮᱥᱚᱱᱟᱞ ᱢᱤᱫᱴᱤᱡ ᱥᱯᱤᱪ ᱟᱨ ᱵᱟᱝ ᱥᱳᱥᱟᱞ ᱠᱚᱢᱯᱞᱮᱱ ᱡᱟᱦᱟᱸ ᱜᱮ ᱢᱮᱱ ᱥᱟᱱᱟ ᱠᱮᱫ ᱠᱤᱱᱟ, ᱚᱱᱟ ᱠᱤᱱ ᱞᱟᱹᱭ ᱥᱟᱰᱮ ᱠᱮᱫᱼᱟ᱾ ᱟᱨ ᱢᱤᱫᱴᱤᱡ ᱠᱟᱛᱷᱟ ᱦᱩᱭᱱᱟ᱾ ᱟᱪᱪᱷᱟ ᱜᱚᱢᱠᱮ, ᱟᱵᱚ ᱚᱱᱠᱟ ᱥᱚᱢᱟᱡᱽ ᱵᱟᱠᱷᱨᱟ ᱪᱮᱫ ᱥᱮᱨᱮᱧ ᱠᱚᱵᱤᱱ ᱥᱮᱨᱮᱧ ᱫᱟᱲᱮᱭᱟᱜᱼᱟ, ᱱᱤᱛᱚᱜ ᱚᱱᱠᱟ ᱩᱭᱦᱟᱹᱨ ᱢᱮᱱᱟᱜᱼᱟ? ᱚᱱᱠᱟ ᱢᱮᱱᱠᱷᱟᱱ ᱫᱚ ᱢᱟᱥᱮ ᱠᱟᱹᱡ ᱞᱟᱹᱴᱩ ᱢᱟᱪᱷᱟ ᱟᱲᱟᱝ ᱠᱟᱛᱮ᱾ ᱟᱹᱰᱤ ᱞᱟᱥᱟᱲᱦᱮᱫ ᱜᱮ᱾ ᱦᱮᱸ᱾ ᱦᱳᱭ, ᱢᱟᱱᱮ ᱟᱹᱵᱤᱱᱟᱜ ᱤᱭᱟᱹ, ᱢᱟᱱᱮ ᱱᱚᱣᱟ ᱪᱮᱫ ᱦᱳᱭ, ᱟᱵᱚ ᱤᱭᱟᱹ ᱨᱮ, ᱥᱚᱢᱟᱡᱽ ᱨᱮ, ᱥᱟᱶᱛᱟ ᱨᱮᱜᱮ, ᱫᱷᱚᱨᱚᱢ ᱨᱮᱜᱮ, ᱡᱟᱹᱛᱤ ᱨᱮᱜᱮ, ᱦᱮᱸ ᱪᱮ? ᱟᱫᱚ ᱟᱹᱞᱤᱧ ᱫᱚ ᱡᱟᱹᱛᱤ ᱫᱷᱚᱨᱚᱢ ᱨᱮ ᱡᱟᱹᱥᱛᱤ ᱞᱤᱧ ᱤᱭᱟᱹᱜᱼᱟ᱾ ᱟᱪᱪᱷᱟ, ᱟᱪᱪᱷᱟ, ᱟᱪᱪᱷᱟ᱾ ᱨᱟᱹᱥᱠᱟᱹᱜᱼᱟ᱾ ᱟᱫᱚ ᱚᱱᱟ ᱫᱚ ᱱᱟᱜ ᱟᱵᱚ ᱚᱞ ᱤᱱᱰᱤᱭᱟ ᱵᱚ ᱠᱮᱪᱟ᱾ ᱦᱮᱸ? ᱟᱪᱪᱷᱟ, ᱢᱟ, ᱢᱟᱥᱮ ᱥᱮᱨᱮᱧ ᱟᱸᱡᱚᱢ ᱧᱚᱜ ᱟᱵᱤᱱ᱾ ᱡᱟᱹᱛᱤ ᱫᱷᱚᱨᱚᱢ ᱚᱞᱚᱜ ᱜᱩᱡᱩᱜ ᱞᱮᱠᱟᱱ, ᱚᱱᱟ ᱛᱮᱜᱮ ᱡᱤᱣᱤ ᱟᱨ ᱡᱟᱹᱛᱤ ᱫᱚᱵᱚᱱ ᱫᱩᱜ ᱫᱚᱦᱚᱭᱟ᱾ ᱡᱟᱹᱛᱤ ᱫᱷᱚᱨᱚᱢ ᱴᱚᱞᱚᱢ ᱜᱩᱡᱩᱜ ᱞᱮᱠᱟ ᱧᱮᱞᱚᱜ, ᱪᱮᱫ ᱛᱮᱫᱚ ᱡᱤᱣᱤ ᱟᱨ ᱡᱟᱹᱛᱤ ᱫᱚᱵᱚᱱ ᱫᱩᱜ ᱫᱚᱦᱚᱭᱟ᱾ ᱡᱟᱹᱛᱤ ᱵᱚ ᱵᱮᱨᱮᱫᱟ ᱫᱷᱚᱨᱚᱢ ᱵᱚ ᱫᱚᱦᱚᱭᱟ, ᱚᱱᱟ ᱛᱮᱜᱮ ᱡᱤᱣᱤ ᱟᱨ ᱡᱟᱹᱛᱤ ᱫᱚᱵᱚᱱ ᱫᱩᱵᱚ ᱫᱚᱦᱚᱭᱟ᱾ ᱚᱱᱟ ᱛᱮᱜᱮ ᱡᱤᱣᱤ ᱡᱟᱹᱛᱤ ᱫᱚᱵᱚᱱ ᱫᱩ ᱫᱚᱦᱚᱭᱟ᱾ ᱟᱹᱰᱤ ᱴᱟᱴᱠᱟ ᱢᱟᱴᱠᱟ ᱞᱮᱠᱟ ᱛᱮᱦᱮᱧᱟᱜ ᱯᱨᱳᱜᱨᱟᱢ ᱦᱩᱭᱱᱟ, ᱚᱱᱟ ᱦᱤᱥᱟᱹᱵ ᱛᱮ ᱟᱨᱦᱚᱸ ᱛᱚᱸᱜᱮ ᱨᱮ ᱢᱮᱱᱟᱜ ᱟᱠᱟᱫ ᱜᱮᱭᱟ᱾ ᱱᱤᱛᱚᱜ ᱠᱟᱹᱴᱤᱡ ᱟᱞᱟᱝ ᱠᱚ ᱵᱟᱭ ᱩᱞᱴᱟᱹᱣ ᱠᱟᱱᱟ᱾ ᱩᱞᱴᱟᱹᱜ ᱠᱟᱱᱟ, ᱡᱮ ᱴᱟᱴᱠᱟ ᱢᱟᱴᱠᱟ ᱮᱱᱟ᱾ ᱴᱟᱴᱠᱟ ᱢᱟᱴᱠᱟ ᱵᱟᱠᱷᱟᱱ ᱢᱟᱢᱟ, ᱟᱹᱵᱤᱱ ᱵᱤᱱ ᱠᱟᱹᱢᱤ ᱠᱟᱱ ᱛᱟᱦᱮᱸᱫ, ᱞᱮ ᱦᱮᱡ ᱧᱟᱢ ᱠᱮᱫ ᱵᱤᱱᱟ᱾ ᱟᱫᱚ ᱤᱧᱟᱹᱜ ᱫᱚ ᱱᱟᱞᱦᱟ ᱛᱩᱢᱟᱹᱞ ᱨᱤᱧ ᱦᱮᱡ ᱮᱱᱟ, ᱱᱟᱞᱦᱟ ᱛᱩᱢᱟᱹᱞ ᱵᱟᱠᱷᱟᱱ ᱱᱟᱞᱦᱟ ᱛᱩᱢᱟᱹᱞ ᱱᱟᱞᱦᱟ ᱛᱩᱢᱟᱹᱞ ᱨᱮᱞᱮ ᱤᱭᱟᱹ ᱠᱟᱱᱟ᱾ ᱤᱭᱟᱹ ᱠᱮᱫ ᱵᱤᱱᱟ, ᱟᱴᱟᱠ ᱠᱮᱫ ᱵᱤᱱᱟᱞᱮ᱾ ᱱᱟᱞᱦᱟ ᱛᱩᱢᱟᱹᱞ ᱞᱮ ᱤᱭᱟᱹᱭᱮᱱᱟ, ᱢᱟᱱᱮ ᱮᱯᱮᱥᱮᱫ ᱮᱱᱟ᱾ ᱦᱳᱭ, ᱦᱳᱭ, ᱦᱳᱭ᱾ ᱟᱨ ᱢᱮᱱᱟᱜ ᱟᱠᱟᱫ ᱟᱹᱰᱤ ᱰᱷᱮᱨ ᱥᱮᱨᱮᱧ ᱢᱮᱱᱟᱜᱼᱟ᱾ ᱤᱧᱟᱹᱜ ᱥᱮᱨᱮᱧ ᱫᱚ ᱛᱚᱸᱜᱮ ᱛᱚᱸᱜᱮ ᱛᱮ ᱢᱮᱱᱟᱜᱼᱟ, ᱢᱟᱱᱮ 22 ᱞᱮᱠᱟᱱ ᱛᱷᱚᱠ ᱢᱮᱱᱟᱜᱼᱟ᱾ ᱛᱚ ᱩᱱᱩᱭᱦᱟᱹᱨ ᱤᱧᱟᱹᱜ ᱯᱩᱛᱷᱤ ᱨᱮᱦᱚᱸ ᱢᱮᱱᱟᱜᱼᱟ, ᱤᱧᱟᱹᱜ ᱚᱱᱛᱚᱨ ᱨᱮᱦᱚᱸ ᱢᱮᱱᱟᱜᱼᱟ᱾ ᱛᱚ ᱴᱟᱴᱠᱟ ᱢᱟᱴᱠᱟ ᱛᱮ ᱱᱤᱱᱟᱹᱜ ᱠᱟᱹᱴᱤᱡ ᱠᱷᱟᱴᱚ ᱢᱟᱪᱷᱟᱧ ᱢᱮᱱ ᱠᱮᱫᱟ, ᱚᱱᱟᱜᱮ ᱟᱞᱚᱯᱮ ᱟᱪᱪᱷᱟ, ᱴᱷᱤᱠ ᱜᱮᱭᱟ, ᱟᱹᱰᱤ ᱟᱹᱰᱤ ᱥᱟᱨᱦᱟᱣ, ᱦᱮᱸ ᱪᱮ᱾ ᱥᱚᱨᱴᱠᱟᱴ ᱛᱮ ᱱᱚᱜᱼᱚ ᱱᱚᱝᱠᱟ ᱠᱤᱱ ᱥᱮᱨᱮᱧ ᱟᱸᱡᱚᱢ ᱥᱟᱰᱮᱭᱟᱫ ᱵᱚᱱᱟ ᱠᱤᱱ, ᱦᱮᱸ ᱪᱮ᱾ ᱟᱨ ᱟᱹᱰᱤ ᱨᱟᱹᱥᱠᱟᱹ ᱨᱮᱭᱟᱜ ᱠᱟᱛᱷᱟ ᱠᱟᱱᱟ᱾ ᱟᱨ ᱢᱤᱫᱴᱤᱡ ᱠᱟᱛᱷᱟ ᱞᱤᱧ ᱢᱮᱱᱟ, ᱟᱪᱪᱷᱟ ᱜᱚᱢᱠᱮ, ᱟᱹᱵᱤᱱ ᱱᱚᱣᱟ ᱟᱹᱨᱥᱤ ᱯᱨᱳᱜᱨᱟᱢ ᱛᱮ ᱟᱹᱵᱤᱱ ᱪᱮᱫ ᱡᱟᱦᱟᱱᱟᱜ ᱢᱟᱱᱮ ᱫᱷᱟᱨᱟᱯᱟᱹᱥᱤ ᱨᱮᱱᱟᱜ ᱪᱮᱫ ᱠᱷᱚᱵᱚᱨ ᱠᱚ ᱩᱪᱷᱱᱟᱹᱣ ᱥᱟᱱᱟᱭᱮᱫ ᱵᱮᱱᱟ, ᱦᱚᱲ ᱞᱟᱹᱭ ᱥᱟᱰᱮ ᱥᱟᱱᱟᱭᱮᱫ ᱵᱮᱱᱟ, ᱚᱱᱠᱟ ᱠᱷᱚᱵᱚᱨ ᱠᱚ ᱡᱟᱦᱟᱱᱟᱜ ᱠᱚ ᱢᱮᱱᱟᱜᱼᱟ? ᱡᱟᱦᱟᱱᱟᱜ ᱠᱚ, ᱡᱟᱦᱟᱱᱟᱜ ᱜᱷᱚᱴᱚᱱᱟ ᱠᱚ ᱮᱢᱟᱱ ᱠᱚ ᱟᱯᱮ ᱥᱩᱨ ᱨᱮ ᱦᱩᱭ ᱟᱠᱟᱱᱟ, ᱦᱩᱭ ᱫᱟᱲᱮᱭᱟᱜᱼᱟ ᱫᱤᱥᱚᱢ ᱦᱚᱲ ᱵᱟᱠᱚ ᱵᱟᱲᱟᱭ ᱫᱟᱲᱮᱭᱟᱜ ᱠᱟᱱᱟ, ᱵᱟᱝᱠᱷᱟᱱ ᱥᱚᱨᱠᱟᱨ ᱵᱟᱭ ᱵᱟᱲᱟᱭ ᱫᱟᱲᱮᱭᱟᱜ ᱠᱟᱱᱟ, ᱚᱱᱠᱟᱱᱟᱜ ᱡᱟᱦᱟᱱᱟᱜ ᱠᱚ ᱞᱟᱹᱭ ᱥᱟᱰᱮ ᱥᱟᱱᱟ ᱵᱮᱱᱟ? ᱟᱹᱨᱥᱤ ᱯᱨᱳᱜᱨᱟᱢ ᱫᱚ ᱱᱚᱝᱠᱟᱱ ᱠᱟᱛᱷᱟ ᱠᱟᱱᱟ, ᱢᱟᱱᱮ ᱟᱹᱨᱥᱤ ᱫᱚ ᱪᱮᱫ? ᱚᱱᱟ ᱧᱮᱞᱚᱜ ᱠᱟᱛᱷᱟ ᱠᱟᱱᱟ᱾ ᱚᱱᱟ ᱧᱮᱞᱚᱜ ᱠᱟᱛᱷᱟ ᱩᱠᱩ ᱞᱮᱠᱷᱟᱱ ᱵᱟᱭ ᱜᱟᱱᱚᱜᱼᱟ᱾ ᱦᱳᱭ᱾ ᱚᱱᱟ ᱦᱤᱥᱟᱹᱵ ᱛᱮ ᱟᱹᱨᱥᱤ ᱯᱨᱳᱜᱨᱟᱢ ᱨᱮ ᱡᱟᱦᱟᱸ ᱱᱩᱠᱩ ᱟᱞᱮ ᱢᱮᱱᱟᱜ ᱟᱠᱟᱫ ᱠᱚᱣᱟ, ᱟᱹᱨᱥᱤ ᱯᱨᱳᱜᱨᱟᱢ ᱨᱮ ᱠᱟᱹᱢᱤᱭᱟᱹ ᱠᱚᱲᱟ ᱠᱚ, ᱩᱱᱠᱩ ᱦᱤᱥᱟᱹᱵ ᱛᱮᱞᱤᱧ ᱢᱮᱱᱮᱫᱼᱟ, ᱟᱹᱨᱥᱤ ᱯᱨᱳᱜᱨᱟᱢ ᱨᱮ ᱤᱧ ᱡᱟᱦᱟᱸ ᱛᱤᱱᱟᱹᱜ ᱤᱧ ᱵᱟᱲᱟᱭ ᱟᱠᱟᱫ ᱤᱱᱟᱹᱧ ᱞᱟᱹᱭᱟ, ᱟᱨ ᱵᱟᱝ ᱵᱟᱲᱟᱭ ᱫᱚ ᱵᱟᱹᱧ ᱞᱟᱹᱭᱟ᱾ ᱛᱚ ᱟᱹᱨᱥᱤ ᱯᱨᱳᱜᱨᱟᱢ ᱫᱚ ᱤᱧ ᱦᱚᱸ ᱚᱱᱠᱟ ᱫᱚ ᱵᱟᱹᱧ ᱧᱮᱞ ᱪᱮᱫ ᱵᱟᱲᱟ ᱟᱠᱟᱫᱼᱟ᱾ ᱟᱨ ᱱᱚᱣᱟ ᱫᱚ ᱫᱟᱜ ᱡᱟᱹᱯᱩᱫ ᱠᱚᱨᱮᱱᱟᱜ ᱠᱟᱛᱷᱟ ᱜᱤᱧ ᱢᱮᱱ ᱫᱟᱲᱮᱭᱟᱜ ᱠᱟᱱᱟ᱾ ᱦᱮᱸ᱾ ᱫᱟᱜ ᱡᱟᱹᱯᱩᱫ ᱠᱚᱨᱮᱱᱟᱜ ᱠᱟᱛᱷᱟ ᱠᱚ, ᱟᱨ ᱵᱟᱹᱫᱽ ᱠᱷᱮᱛ ᱠᱚᱨᱮ ᱫᱟᱜ ᱠᱚ ᱯᱮᱨᱮᱡ ᱟᱠᱟᱱᱟ, ᱟᱨ ᱚᱱᱠᱟ ᱟᱹᱛᱩ ᱦᱚᱸ ᱵᱟᱠᱚ ᱟᱹᱛᱩ ᱟᱠᱟᱱᱟ, ᱟᱨ ᱮᱢᱟᱱ ᱛᱮᱢᱟᱱ ᱠᱚᱦᱚᱸ ᱡᱚᱛᱚ ᱱᱟᱯᱟᱭ ᱜᱮᱭᱟᱵᱚᱱ, ᱱᱤᱯᱷᱩᱴ ᱜᱮᱭᱟᱵᱚᱱ᱾ ᱱᱤᱯᱷᱩᱴ ᱜᱮᱭᱟᱵᱚᱱ᱾ ᱦᱮᱸ᱾ ᱟᱨ ᱵᱟᱹᱫᱽ ᱠᱷᱮᱛ ᱠᱚ ᱵᱟᱝᱟ, ᱯᱚᱞ ᱠᱚᱦᱚᱸ ᱵᱟᱭ ᱩᱱᱩᱢ ᱟᱠᱟᱱ, ᱪᱮᱫ ᱦᱚᱸ ᱵᱟᱭ ᱩᱱᱩᱢ ᱟᱠᱟᱱ, ᱪᱮᱫ ᱦᱚᱸ ᱵᱟᱝᱟ᱾ ᱱᱟᱯᱟᱭ ᱜᱮᱭᱟ ᱠᱚ ᱢᱮᱱᱛᱮ ᱱᱚᱣᱟ ᱟᱞᱮ ᱜᱳᱣᱟᱞᱱᱚᱜᱚᱨᱤ ᱮᱨᱤᱭᱟ ᱨᱮ ᱟᱹᱞᱤᱧ ᱞᱚᱠᱷᱢᱚᱬ ᱢᱩᱨᱢᱩ ᱯᱟᱦᱴᱟ ᱥᱮᱫ ᱠᱷᱚᱱᱟᱜ ᱡᱟᱦᱟᱸ ᱨᱤᱯᱳᱨᱴ ᱞᱤᱧ ᱮᱢᱮᱜᱼᱟ, ᱚᱱᱟ ᱥᱯᱮᱥᱟᱞ ᱨᱤᱯᱳᱨᱴ ᱤᱧ ᱮᱢ ᱠᱮᱜᱼᱟ᱾ ᱦᱳᱭ᱾ ᱟᱹᱰᱤ ᱱᱟᱯᱟᱭ ᱱᱤᱨᱟᱹᱭ᱾ ᱱᱟᱯᱟᱭ ᱱᱤᱨᱟᱹᱭ᱾ ᱟᱪᱪᱷᱟ, ᱴᱷᱤᱠ ᱜᱮᱭᱟ, ᱟᱹᱰᱤ ᱟᱹᱰᱤ ᱥᱟᱨᱦᱟᱣ ᱱᱚᱣᱟ ᱨᱮᱱᱟᱜ ᱠᱟᱛᱷᱟ᱾ ᱢᱟᱱᱮ ᱱᱚᱣᱟ ᱟᱹᱨᱥᱤ ᱡᱟᱦᱟᱸ ᱱᱚᱣᱟ ᱯᱷᱳᱠ ᱴᱚᱠ ᱡᱟᱦᱟᱸ ᱠᱚ ᱢᱮᱛᱟᱜᱼᱟ, ᱯᱟᱵᱽᱞᱤᱠ ᱴᱚᱠ ᱥᱳ, ᱱᱚᱣᱟ ᱨᱮᱫᱚ ᱟᱹᱵᱤᱱ ᱡᱟᱦᱟᱸ ᱵᱤᱱ ᱞᱟᱹᱭ ᱥᱟᱰᱮᱭᱟᱫ ᱵᱚᱱᱟ, ᱦᱮᱸ ᱪᱮ, ᱟᱨ ᱟᱹᱵᱤᱱ ᱡᱟᱦᱟᱸ ᱠᱚ ᱢᱮᱱᱟ ᱢᱮᱱ ᱵᱟᱹᱲᱤᱡ ᱨᱚᱲ ᱵᱟᱹᱲᱤᱡ, ᱟᱨ ᱵᱟᱝᱠᱷᱟᱱ ᱢᱮᱱ ᱥᱟᱡᱟᱣ ᱨᱚᱲ ᱪᱮᱦᱨᱟ ᱡᱟᱦᱟᱸ ᱦᱩᱭᱩᱜ ᱠᱟᱱᱟ, ᱟᱨ ᱵᱟᱝᱠᱷᱟᱱ ᱵᱮᱥᱚᱜ ᱠᱟᱱᱟ, ᱵᱟᱹᱲᱤᱡᱚᱜ ᱠᱟᱱᱟ, ᱪᱮᱦᱨᱟᱜ ᱠᱟᱱᱟ, ᱵᱟᱝ ᱪᱮᱦᱨᱟᱜ ᱠᱟᱱᱟ, ᱚᱱᱟ ᱫᱚ ᱟᱹᱵᱤᱱᱟᱜ ᱡᱟᱦᱟᱸ ᱛᱟᱹᱵᱤᱱ ᱱᱚᱞᱮᱡᱽ ᱦᱤᱥᱟᱹᱵ ᱵᱤᱱ ᱢᱮᱱ ᱠᱮᱜᱼᱟ᱾ ᱛᱟᱨᱯᱚᱨᱮ ᱱᱚᱣᱟ ᱩᱯᱨᱮ ᱫᱚ ᱯᱟᱵᱽᱞᱤᱠ ᱱᱟᱦᱟᱜ ᱯᱨᱳᱜᱨᱟᱢ ᱠᱚ ᱧᱮᱞᱮᱫᱼᱟ ᱛᱟᱵᱚ, ᱩᱱᱠᱩ ᱟᱨᱦᱚᱸ ᱠᱚ ᱞᱟᱹᱭ ᱥᱟᱰᱮ ᱟᱵᱚᱱᱟ ᱪᱮᱫ ᱞᱮᱠᱟ ᱠᱩᱥᱤᱭᱮᱱᱟ ᱠᱚ, ᱵᱟᱠᱚ ᱠᱩᱥᱤᱭᱮᱱᱟ᱾ ᱵᱟᱠᱷᱟᱱ ᱟᱹᱵᱤᱱᱟᱜ ᱱᱚᱢᱵᱚᱨ ᱱᱟᱦᱟᱜ ᱱᱚᱰᱮ ᱥᱠᱨᱚᱞᱚᱜ ᱠᱟᱱᱟ ᱯᱨᱳᱜᱨᱟᱢ ᱨᱮ, ᱦᱮᱸ ᱪᱮ? ᱮᱱᱠᱷᱟᱱ ᱚᱸᱰᱮ ᱦᱚᱸᱠᱚ ᱠᱚᱢᱮᱱᱴ ᱫᱟᱲᱮᱭᱟᱵᱚᱱᱟ ᱟᱹᱰᱤ ᱯᱨᱚᱠᱟᱨ᱾ ᱟᱨ ᱱᱚᱣᱟ ᱯᱨᱳᱜᱨᱟᱢ ᱛᱷᱨᱩ ᱛᱮ ᱟᱹᱵᱤᱱ ᱟᱹᱰᱤ ᱦᱚᱲ ᱠᱚ ᱴᱷᱤᱠᱟᱹ ᱫᱟᱲᱮᱭᱟᱵᱤᱱᱟ ᱟᱨ ᱟᱹᱵᱤᱱᱟᱜ ᱯᱷᱳᱱ ᱱᱚᱢᱵᱚᱨ ᱦᱚᱸᱠᱚ ᱵᱟᱲᱟᱭ ᱫᱟᱲᱮᱭᱟᱜᱼᱟ᱾ ᱟᱪᱪᱷᱟ ᱜᱚᱢᱠᱮ, ᱟᱨ ᱟᱹᱵᱤᱱ ᱪᱮᱫ ᱵᱤᱡᱽᱱᱮᱥ ᱮᱰ ᱠᱚ ᱮᱢ ᱥᱟᱱᱟ ᱵᱤᱱᱟ? ᱡᱟᱦᱟᱱᱟᱜ ᱜᱮ ᱪᱮᱫ ᱠᱚᱵᱤᱱ, ᱱᱚᱰᱮ ᱢᱤᱫᱴᱤᱡ ᱚᱯᱥᱚᱱ ᱢᱮᱱᱟᱜᱼᱟ, ᱢᱤᱫᱴᱤᱡ ᱡᱟᱦᱟᱱᱟᱜ ᱱᱤᱭᱩᱡᱽ ᱡᱟᱦᱟᱸ ᱞᱮᱠᱟ ᱞᱮ ᱠᱩᱞᱤ ᱠᱮᱫ ᱵᱤᱱᱟ, ᱱᱤᱭᱩᱡᱽ ᱦᱚᱸᱵᱤᱱ ᱮᱢ ᱠᱮᱜᱼᱟ, ᱟᱨ ᱵᱟᱝᱠᱷᱟᱱ ᱢᱤᱫᱴᱤᱡ ᱮᱰᱵᱷᱟᱨᱴᱟᱭᱤᱡᱽ ᱦᱚᱸ ᱪᱮᱫ ᱵᱤᱱ ᱠᱟᱹᱢᱤ ᱠᱟᱱᱟ, ᱪᱮᱫ ᱛᱟᱹᱵᱤᱱ ᱠᱟᱨᱵᱟᱨ ᱪᱟᱞᱟᱜ ᱠᱟᱱᱟ, ᱚᱱᱟ ᱦᱚᱸᱠᱚ ᱵᱟᱲᱟᱭ ᱫᱟᱲᱮᱭᱟᱜ ᱢᱟ᱾ ᱛᱚ ᱟᱹᱵᱤᱱ ᱜᱚᱢᱠᱮ, ᱱᱚᱣᱟ ᱫᱚ ᱪᱮᱫ ᱱᱟᱦᱟᱜ ᱵᱤᱱ ᱠᱟᱹᱢᱤ ᱠᱟᱱᱟ? ᱚᱱᱟ ᱫᱚ ᱟᱹᱵᱤᱱ ᱪᱟᱛᱚᱢ ᱵᱤᱱ ᱥᱤᱞᱟᱹᱭᱮᱫᱼᱟ? ᱪᱟᱛᱚᱢ ᱥᱤᱞᱟᱹᱭ, ᱟᱹᱞᱤᱧ ᱫᱚ ᱪᱟᱛᱚᱢ ᱞᱤᱧ ᱥᱤᱞᱟᱹᱭᱟ ᱟᱨ ᱚᱱᱟ ᱰᱨᱮᱥ ᱠᱚᱞᱤᱧ ᱢᱮᱠᱟᱨ ᱟᱠᱚ ᱠᱟᱱᱟ, ᱚᱱᱠᱟ ᱥᱠᱩᱞ ᱥᱴᱩᱰᱮᱱᱴ ᱰᱨᱮᱥ᱾ ᱫᱮᱱ ᱟᱯᱷᱴᱟᱨ ᱩᱱᱠᱩ ᱡᱟᱦᱟᱸ ᱵᱷᱤᱞᱮᱡᱟᱨ ᱥᱮ ᱮᱱᱤ ᱞᱮᱰᱤ ᱚᱨ ᱜᱟᱨᱞᱥ, ᱦᱳᱭ, ᱚᱱᱞᱤ ᱯᱷᱚᱨ ᱜᱟᱨᱞᱥ, ᱢᱟᱱᱮ ᱢᱚᱰᱮᱞᱤᱝ ᱜᱟᱨᱞᱥ ᱠᱚᱣᱟᱜ ᱰᱨᱮᱥ ᱞᱤᱧ ᱢᱮᱠᱤᱝ ᱟᱠᱚ᱾ ᱟᱪᱪᱷᱟ, ᱢᱚᱰᱮᱞᱤᱝ ᱜᱟᱨᱞᱥ ᱡᱟᱦᱟᱸ ᱪᱮ ᱱᱤᱛᱚᱜ ᱜᱤᱫᱟᱹᱨ ᱠᱚ ᱢᱮᱱᱟᱜ ᱟᱠᱟᱫ ᱠᱚᱣᱟ, ᱦᱳᱭ, ᱦᱳᱭ᱾ ᱩᱱᱠᱩ ᱵᱷᱮᱨᱟᱭᱴᱤ ᱰᱨᱮᱥ ᱞᱤᱧ ᱢᱮᱠᱤᱝ ᱟᱠᱚ ᱠᱟᱱᱟ᱾ ᱩᱱᱠᱩ ᱪᱚᱭᱮᱥᱮᱵᱚᱞ ᱜᱮᱭᱟ ᱠᱚ ᱟᱹᱞᱤᱧᱟᱜ ᱢᱮᱠᱤᱝ, ᱢᱟᱱᱮ ᱥᱤᱞᱟᱹᱭ ᱢᱮᱠᱤᱝ᱾ ᱫᱮᱱ ᱟᱯᱷᱴᱟᱨ ᱵᱩᱰᱷᱤ ᱠᱚ, ᱠᱩᱲᱤ ᱠᱚ, ᱡᱟᱦᱟᱸ ᱠᱚ, ᱥᱟᱭᱤᱡ ᱠᱚ᱾ ᱟᱨ ᱫᱮᱱ ᱟᱯᱷᱴᱟᱨ ᱚᱱᱟ ᱠᱷᱟᱱᱛᱟ ᱠᱚ, ᱵᱚᱥᱛᱟ ᱠᱚ, ᱡᱚᱛᱚ ᱥᱤᱞᱟᱹᱭᱟ᱾ ᱚᱞ ᱨᱟᱣᱩᱱᱰᱟᱨ᱾ ᱡᱚᱛᱚᱣᱟᱜ ᱜᱮᱵᱤᱱ ᱥᱤᱞᱟᱹᱭᱟ ᱪᱮ? ᱢᱟᱱᱮ ᱡᱟᱦᱟᱸ ᱜᱮ, ᱢᱟᱱᱮ ᱚᱲᱮᱡᱚᱜ ᱠᱟᱱᱟ, ᱦᱳᱭ, ᱨᱚᱪᱚᱫᱚᱜ ᱠᱟᱱᱟ, ᱟᱹᱵᱤᱱ ᱫᱚᱵᱤᱱ ᱥᱟᱡᱟᱣ ᱨᱩᱣᱟᱹᱲᱟ ᱪᱮ? ᱥᱟᱡᱟᱣ ᱨᱩᱣᱟᱹᱲ ᱠᱟᱱᱟ᱾ ᱪᱤᱠᱟᱹᱲ ᱨᱩᱣᱟᱹᱲᱟᱵᱤᱱ ᱪᱮ? ᱪᱤᱠᱟᱹᱲ ᱨᱩᱣᱟᱹᱲ᱾ ᱦᱳᱭ᱾ ᱢᱟᱱᱮ ᱫᱤᱥᱚᱢ ᱥᱟᱡᱟᱣ, ᱦᱚᱲ ᱥᱟᱡᱟᱣ ᱵᱤᱱ ᱠᱟᱱᱟ ᱵᱤᱱ᱾ ᱫᱤᱥᱚᱢ ᱥᱟᱡᱟᱣ, ᱦᱚᱲ ᱥᱟᱡᱟᱣ ᱠᱟᱱᱟ᱾ ᱟᱪᱪᱷᱟ, ᱢᱟᱱᱮ ᱟᱪᱪᱷᱟ᱾ ᱢᱟᱨᱮᱱᱟᱜ ᱠᱟᱱᱟ ᱥᱮ ᱱᱟᱣᱟ ᱠᱟᱱᱟ ᱵᱟᱝ᱾ ᱟᱪᱪᱷᱟ, ᱢᱤᱫᱴᱮᱡ ᱴᱮᱞᱚᱨ ᱢᱮᱱᱟᱜ ᱠᱚᱣᱟ, ᱩᱱᱠᱩ ᱱᱟᱣᱟ ᱠᱚ ᱵᱟᱝ, ᱱᱟᱣᱟ ᱵᱟᱝ, ᱢᱟᱨᱮᱱᱟᱜ ᱵᱟᱝ᱾ ᱟᱫᱚ ᱚᱱᱮ ᱠᱷᱟᱰᱭᱟ ᱵᱩᱰᱷᱤᱭᱮᱱ ᱡᱟᱦᱟᱸᱭ, ᱦᱮᱸ ᱪᱮ? ᱦᱳᱭ, ᱦᱳᱭ᱾ ᱚᱱᱟ ᱫᱤᱭᱮ ᱵᱟᱭ ᱜᱟᱱᱚᱜ ᱠᱟᱱᱟ, ᱵᱷᱟᱹᱭ, ᱤᱧ ᱵᱟᱹᱧ ᱠᱤᱨᱤᱧ ᱫᱟᱲᱮᱭᱟᱜ ᱠᱟᱱ, ᱱᱚᱣᱟ ᱜᱮᱛᱤᱧ ᱵᱮᱱᱟᱣ ᱢᱮᱱᱠᱷᱟᱱ ᱵᱮᱱᱟᱣ ᱨᱩᱣᱟᱹᱲ ᱦᱳᱭ, ᱦᱳᱭ, ᱚᱱᱟ ᱵᱤᱱ ᱢᱟᱱᱮ ᱜᱚᱡ ᱡᱤᱱᱤᱥ ᱵᱤᱱ ᱱᱟᱣᱟ ᱫᱟᱲᱮᱭᱟᱜᱼᱟ, ᱡᱤᱵᱚᱱ ᱵᱤᱱ ᱮᱢ ᱫᱟᱲᱮᱭᱟᱜᱼᱟ ᱚᱸᱰᱮ᱾ ᱦᱮᱸ, ᱚᱱᱟ ᱫᱚ ᱫᱷᱚᱨᱢᱚ ᱠᱟᱹᱢᱤ ᱠᱟᱱᱟ᱾ ᱫᱷᱚᱨᱢᱚ ᱠᱟᱹᱢᱤ ᱠᱟᱱᱟ, ᱡᱤᱵᱚᱱ ᱫᱟᱱ᱾ ᱡᱤᱵᱚᱱ ᱫᱟᱱ᱾ ᱟᱪᱪᱷᱟ ᱜᱚᱢᱠᱮ, ᱠᱟᱹᱡ ᱫᱷᱟᱨᱟ ᱞᱤᱧ ᱠᱩᱞᱤᱭᱮᱫ ᱵᱤᱱᱟ, ᱱᱚᱣᱟ ᱵᱮᱵᱽᱥᱟ ᱫᱚ ᱛᱤᱱᱟᱹᱜ ᱥᱮᱨᱢᱟ ᱦᱩᱭᱱᱟ ᱵᱤᱱ ᱮᱦᱚᱵ ᱠᱟᱜᱼᱟ? ᱟᱭᱢᱟ ᱰᱷᱮᱨ ᱥᱮᱱᱥ ᱦᱩᱭᱮᱱ 97᱾ 97 ᱠᱷᱚᱱ ᱵᱤᱱ ᱠᱟᱹᱢᱤ 97 ᱠᱷᱚᱱ starting in this my business. ᱦᱳᱭ᱾ ᱢᱟᱱᱮ 97 ᱠᱷᱚᱱᱟᱜ ᱵᱤᱡᱽᱱᱮᱥ ᱤᱧ ᱮᱦᱚᱵ ᱟᱠᱟᱫ, ᱤᱱᱟᱹᱠᱷᱟᱱ ᱡᱟᱦᱟᱸ ᱜᱮ ᱴᱷᱤᱠᱟᱹᱭ ᱢᱟ, 97 ᱣᱤᱛᱷ 23 ᱵᱚᱪᱷᱚᱨ᱾ ᱟᱪᱪᱷᱟ ᱜᱚᱢᱠᱮ, ᱟᱹᱵᱤᱱ ᱫᱚ ᱢᱟᱱᱮ ᱚᱞᱚᱜ ᱫᱚ ᱱᱟᱦᱟᱜ ᱟᱱᱰᱟᱨ ᱢᱮᱴᱨᱤᱠ ᱦᱮᱸ ᱥᱮ? Under matric. ᱡᱟ ᱦᱳ, ᱨᱚᱲ ᱫᱚ ᱟᱹᱰᱤ ᱪᱮᱦᱨᱟ ᱜᱮᱵᱤᱱ ᱨᱚᱲ ᱠᱮᱫᱟ, ᱤᱝᱞᱤᱥ ᱠᱚᱛᱮ ᱦᱚᱸ ᱡᱮ ᱠᱩᱥᱤ ᱞᱮ ᱵᱩᱡᱷᱟᱹᱣᱮᱫᱼᱟ᱾ ᱟᱱᱰᱟᱨ ᱢᱮᱴᱨᱤᱠ ᱟᱨ 83 ᱤᱱ ᱢᱟᱭ ᱟᱱᱰᱟᱨ ᱢᱮᱴᱨᱤᱠ᱾ ᱢᱟᱱᱮ ᱟᱹᱵᱤᱱ ᱟᱱᱰᱟᱨ ᱢᱮᱴᱨᱤᱠ ᱦᱚᱲ ᱱᱩᱱᱟᱹᱜ ᱤᱝᱞᱤᱥ ᱵᱤᱱ ᱨᱚᱲ ᱠᱟᱱᱟ, ᱪᱚᱞᱚ ᱟᱹᱵᱤᱱ ᱧᱮᱞᱛᱮ ᱜᱨᱮᱡᱩᱭᱮᱴ ᱦᱚᱲ ᱠᱚᱦᱚᱸ ᱤᱝᱞᱤᱥ ᱠᱚ ᱨᱚᱲ ᱫᱟᱲᱮᱭᱟᱜ ᱢᱟ, ᱦᱮᱸ ᱪᱮ? ᱜᱨᱮᱡᱩᱭᱮᱴ ᱦᱚᱲ ᱠᱚ ᱟᱨ ᱟᱫᱟᱨ ᱥᱤᱱᱥᱤᱭᱟᱨ ᱣᱤᱛᱷ ᱟᱫᱟᱨᱥ᱾ ᱚ, ᱚᱱᱟ ᱟᱹᱰᱤ ᱱᱟᱯᱟᱭ, ᱟᱹᱵᱤᱱ ᱴᱷᱮᱱ ᱠᱷᱚᱱ ᱠᱤᱪᱷᱩ ᱪᱮᱫᱚᱜ ᱡᱤᱱᱤᱥ ᱧᱟᱢᱚᱜ ᱠᱟᱱᱟ, ᱦᱮᱸ ᱪᱮ? ᱟᱪᱪᱷᱟ, ᱴᱷᱤᱠ ᱜᱮᱭᱟ ᱛᱚᱵᱮ ᱜᱚᱢᱠᱮ, ᱟᱹᱵᱤᱱ ᱱᱚᱣᱟ ᱪᱮᱫ ᱱᱤᱛᱨᱟᱹ ᱵᱤᱱ ᱢᱮᱱ ᱠᱮᱫᱼᱟ ᱟᱹᱛᱩ ᱫᱚ? ᱴᱚᱴᱟ, ᱴᱚᱴᱟ ᱱᱤᱛᱨᱟᱹ᱾ ᱴᱚᱴᱟ ᱱᱤᱛᱨᱟᱹ ᱫᱚ ᱱᱚᱣᱟ ᱫᱚ ᱦᱩᱭᱱᱟ ᱳᱰᱤᱥᱟ ᱢᱚᱭᱩᱨᱵᱷᱚᱸᱡᱽ ᱨᱮᱱᱟᱜ ᱴᱚᱴᱟ ᱱᱤᱛᱨᱟᱹ, ᱱᱚᱣᱟ ᱫᱚ, ᱦᱮᱸ, ᱴᱚᱴᱟ ᱱᱤᱛᱨᱟᱹ᱾ ᱜᱚᱨᱩᱢᱚᱦᱤᱥᱟᱱᱤ ᱟᱥᱯᱟᱥ ᱯᱟᱲᱟᱜ ᱠᱟᱱᱟ᱾ ᱦᱮᱸ, ᱜᱚᱨᱩᱢᱚᱦᱤᱥᱟᱱᱤ, ᱜᱚᱨᱩᱢᱚᱦᱤᱥᱟᱱᱤ᱾ ᱟᱪᱪᱷᱟ, ᱜᱚᱨᱩᱢᱚᱦᱤᱥᱟᱱᱤ ᱟᱥᱯᱟᱥ ᱨᱮ ᱱᱩᱠᱤᱱ ᱜᱚᱢᱠᱮ ᱢᱟᱱᱮ ᱪᱟᱛᱚᱢ ᱠᱤᱱ ᱥᱤᱞᱟᱹᱭᱮᱫᱼᱟ, ᱦᱚᱲ ᱠᱚᱣᱟᱜ ᱞᱩᱜᱽᱲᱤ ᱠᱚ, ᱯᱮᱱᱴ ᱠᱚᱠᱤᱱ ᱥᱤᱞᱟᱹᱭᱮᱫᱼᱟ᱾ ᱛᱟᱨᱯᱚᱨᱮ ᱥᱟᱱᱛᱟᱲ ᱥᱳᱥᱟᱞ ᱥᱚᱢᱟᱡᱽ ᱥᱩᱥᱟᱹᱨᱤᱭᱟᱹ ᱦᱚᱲ ᱦᱚᱸᱠᱤᱱ ᱦᱚᱲ ᱠᱟᱱᱟ ᱠᱤᱱ, ᱥᱚᱢᱟᱡᱽ ᱥᱳᱥᱟᱞ ᱣᱟᱨᱠᱟᱨ ᱦᱚᱸᱠᱤᱱ ᱠᱟᱱᱟ, ᱚᱱᱟ ᱥᱟᱶᱛᱮ ᱚᱞᱚᱜ ᱯᱟᱲᱦᱟᱣ ᱫᱩᱞᱟᱹᱲᱤᱭᱟᱹ ᱦᱚᱸᱠᱤᱱ ᱠᱟᱱᱟ, ᱦᱮᱸ ᱪᱮ? ᱟᱨ ᱫᱚᱨᱚᱫᱤᱭᱟᱹ᱾ ᱦᱳᱭ, ᱫᱚᱨᱚᱫᱤᱭᱟᱹ᱾ ᱟᱨ ᱱᱚᱣᱟ ᱥᱟᱨᱦᱟᱣ ᱦᱚᱸᱠᱤᱱ ᱥᱟᱨᱦᱟᱣᱮᱫᱼᱟ᱾ ᱟᱨ ᱡᱟᱦᱟᱱᱟᱜ ᱜᱮ ᱟᱵᱚ ᱡᱟᱦᱳ ᱛᱟᱵᱚ, ᱟᱵᱚ ᱡᱟᱦᱟᱸᱭ ᱠᱚᱜᱮ ᱛᱟᱵᱚ ᱱᱚᱣᱟ ᱫᱷᱟᱨᱟᱯᱟᱹᱥᱤ ᱨᱮ ᱢᱮᱱᱟᱜ ᱵᱚᱱᱟ, ᱮᱱᱠᱷᱟᱱ ᱱᱩᱠᱩ ᱠᱚ ᱡᱚᱛᱚ ᱦᱚᱲ ᱟᱹᱠᱤᱱ ᱴᱷᱮᱱ ᱱᱤᱛᱚᱜ ᱥᱚᱦᱚᱨ ᱥᱮᱴᱮᱨᱚᱜ ᱢᱟ ᱛᱟᱵᱚ᱾ ᱡᱩᱫᱤ ᱪᱟᱛᱚᱢ ᱛᱟᱯᱮ ᱠᱷᱟᱨᱟᱯ ᱟᱠᱟᱱᱟ, ᱮᱱᱠᱷᱟᱱ ᱚᱱᱟ ᱦᱚᱸᱯᱮ ᱟᱹᱜᱩ ᱫᱟᱲᱮᱭᱟᱜᱼᱟ, ᱟᱨ ᱵᱟᱝᱠᱷᱟᱱ ᱪᱟᱛᱚᱢ ᱨᱤᱯᱮᱭᱟᱨᱤᱝ ᱫᱟᱲᱮᱭᱟᱜᱼᱟ ᱵᱤᱱ ᱟᱯᱮ᱾ ᱵᱟᱝᱟ, ᱟᱯᱮ ᱡᱩᱫᱤ ᱥᱟᱱᱛᱟᱲ ᱚᱞᱚᱜ ᱨᱮᱭᱟᱜ ᱨᱟᱹᱥᱠᱟᱹ ᱢᱮᱱᱟᱜᱼᱟ, ᱟᱞᱮ ᱱᱤᱛᱨᱟᱹ ᱨᱮᱞᱮ ᱠᱷᱩᱞᱟᱹᱣ ᱠᱟᱜᱼᱟ ᱚᱞ ᱤᱛᱩᱱ ᱟᱥᱲᱟ᱾ ᱦᱳᱭ, ᱦᱳᱭ᱾ ᱚᱞ ᱤᱛᱩᱱ ᱟᱥᱲᱟ ᱱᱤᱛᱨᱟᱹ ᱥᱮᱴᱮᱨᱚᱜ ᱢᱟ᱾ ᱦᱮᱸ᱾ ᱚᱱᱟ ᱢᱟᱪᱮᱫ ᱠᱚᱠᱚ ᱵᱟᱦᱟᱞ ᱟᱠᱟᱱᱟ᱾ ᱵᱟᱦᱟᱞ ᱟᱠᱟᱱᱟ ᱠᱚ᱾ ᱦᱮᱸ, ᱚᱱᱟ ᱦᱤᱥᱟᱹᱵ ᱛᱮ ᱟᱯᱮ ᱠᱚ ᱥᱤᱠᱷᱱᱟᱹᱛ ᱠᱚ ᱦᱤᱡᱩᱜ ᱯᱮ ᱛᱟᱵᱚᱱ, ᱯᱟᱹᱴᱷᱩᱣᱟᱹ ᱠᱚ᱾ ᱦᱳᱭ᱾ ᱟᱫᱚ ᱴᱷᱤᱠ ᱜᱮᱭᱟ, ᱢᱟ ᱛᱚᱵᱮ ᱱᱟᱦᱟᱜ ᱱᱩᱠᱤᱱ ᱱᱟᱦᱟᱜ ᱯᱷᱳᱱ ᱱᱚᱢᱵᱚᱨ ᱱᱚᱰᱮ ᱥᱠᱨᱚᱞᱚᱜᱼᱟ ᱱᱟᱦᱟᱜ, ᱟᱨ ᱱᱚᱣᱟ ᱯᱷᱳᱱ ᱛᱮᱯᱮ ᱠᱚᱱᱴᱟᱠᱴ ᱫᱟᱲᱮᱭᱟᱠᱤᱱᱟ᱾ ᱱᱚᱣᱟ ᱫᱷᱟᱨᱟᱯᱟᱹᱥᱤ ᱨᱮ ᱡᱟᱦᱟᱸ ᱛᱤᱱᱟᱹᱜ ᱜᱮ ᱦᱚᱲ ᱱᱚᱣᱟ ᱪᱟᱛᱚᱢ ᱵᱮᱱᱟᱣ ᱠᱚ, ᱟᱨ ᱵᱟᱝᱠᱷᱟᱱ ᱪᱟᱛᱚᱢ ᱵᱤᱥᱚᱭ ᱛᱮ, ᱞᱩᱜᱽᱲᱤ ᱵᱤᱥᱚᱭ ᱛᱮ, ᱡᱟᱦᱟᱱᱟᱜ ᱜᱮ ᱥᱤᱞᱟᱹᱭ, ᱥᱚᱢᱟᱡᱽ ᱵᱤᱥᱚᱭ ᱛᱮ, ᱟᱨ ᱚᱞᱚᱜ ᱯᱟᱲᱦᱟᱣ ᱵᱤᱥᱚᱭ ᱛᱮ, ᱟᱵᱚ ᱥᱟᱱᱛᱟᱲ ᱚᱞᱚᱜ ᱵᱤᱥᱚᱭ ᱨᱮ ᱟᱹᱠᱤᱱ ᱟᱹᱰᱤ ᱰᱷᱮᱨ ᱠᱤᱱ ᱥᱮᱬᱟ ᱟᱠᱟᱫ ᱵᱤᱨᱫᱟᱹ, ᱦᱮᱸ ᱪᱮ? ᱛᱚᱵᱮ ᱴᱷᱤᱠ ᱜᱮᱭᱟ, ᱢᱟ ᱛᱚᱵᱮ ᱡᱚᱦᱟᱨ᱾ ᱜᱚᱢᱠᱮ, ᱢᱟ ᱯᱟᱵᱽᱞᱤᱠ ᱠᱚ ᱠᱟᱹᱡ ᱡᱚᱦᱟᱨ ᱧᱚᱜ ᱟᱠᱚ ᱵᱤᱱ᱾ ᱟᱹᱰᱤ ᱞᱟᱥᱟᱲᱦᱮᱫ ᱡᱚᱦᱟᱨ᱾ ᱡᱚᱦᱟᱨ, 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 ᱦᱳᱭ, ᱴᱷᱤᱠ᱾ ᱦᱮᱸ᱾ ᱞᱟᱥᱟᱲᱦᱮᱫ ᱡᱚᱦᱟᱨ᱾ ᱚᱱᱠᱟ ᱠᱟᱛᱷᱟ ᱠᱟᱱᱟ᱾ ᱟᱵᱚ ᱫᱚ ᱞᱟᱡ ᱟᱹᱥᱩᱞ ᱞᱟᱹᱜᱤᱫ ᱵᱚ ᱫᱤᱥᱚᱢ ᱵᱚ ᱫᱟᱬᱟᱱ ᱠᱟᱱᱟ᱾